ᱤᱧ ᱜᱮ ᱦᱚᱨᱤ ᱦᱟᱸᱥᱫᱟ, HD Hansda blog YouTube channel ᱯᱟᱦᱴᱟ ᱥᱮᱫ ᱠᱷᱚᱱ ᱡᱚᱛᱚ ᱜᱮ ᱡᱚᱦᱟᱨ᱾ ᱦᱮᱸ᱾ ᱟᱨ ᱱᱤᱛᱚᱝ ᱫᱚ ᱦᱤᱱᱟᱹᱧᱟ ᱵᱳᱞᱯᱩᱨ ᱥᱴᱮᱥᱚᱱ ᱨᱮ᱾ ᱦᱮᱸ, ᱵᱳᱞᱯᱩᱨ ᱦᱟᱣᱲᱟᱧ ᱪᱟᱞᱟᱜᱼᱟ᱾ ᱦᱟᱣᱲᱟ ᱠᱷᱚᱱ ᱪᱮᱱᱱᱟᱭᱤᱧ ᱪᱟᱞᱟᱜᱼᱟ᱾ ᱛᱚᱵᱮ ᱛᱟᱺᱜᱤ ᱨᱮ ᱛᱟᱦᱮᱱ ᱛᱟᱵᱚᱱ ᱯᱮ, ᱱᱤᱭᱟᱹ ᱛᱟᱭᱱᱚᱢ ᱥᱮᱱᱟᱜ ᱟᱨᱦᱚᱸ ᱛᱟᱭᱱᱚᱢ ᱛᱮ ᱩᱫᱩᱜ ᱟᱵᱚᱣᱟ᱾ ᱫᱚ ᱦᱩᱭᱩᱜ ᱠᱟᱱᱟ ᱦᱟᱣᱲᱟ, ᱥᱚᱨᱤ, ᱨᱟᱢᱯᱩᱨᱦᱟᱴ ᱵᱚᱨᱫᱷᱚᱢᱟᱱ ᱰᱮᱢᱩ ᱯᱮᱥᱮᱧᱡᱟᱨ᱾ ᱱᱤᱭᱟᱹ ᱯᱚᱨ ᱜᱮ ᱥᱚᱦᱤᱫ ᱦᱤᱡᱩᱜᱼᱟ, ᱚᱱᱟ ᱥᱚᱦᱤᱫ ᱛᱮᱜᱮ ᱞᱮ ᱪᱟᱞᱟᱜᱼᱟ ᱟᱞᱮ ᱫᱚ᱾ ᱱᱤᱛᱚᱜ ᱫᱚ ᱦᱟᱣᱲᱟ ᱥᱴᱮᱥᱚᱱ ᱨᱮᱞᱮ ᱯᱷᱮᱰ ᱮᱱᱟ᱾ ᱛᱟᱲᱟᱢ ᱛᱤᱭᱳᱜ ᱠᱟᱱᱟᱞᱮ ᱵᱟᱨᱦᱮ ᱥᱮᱫ᱾ ᱪᱟᱞᱟᱜ ᱠᱟᱱᱟᱞᱮ ᱵᱟᱨᱦᱮ᱾ ᱱᱚᱰᱮ ᱫᱚ ᱮᱠᱮᱱ ᱠᱚ ᱫᱩᱲᱩᱵ ᱵᱟᱲᱟ ᱟᱠᱟᱱᱟ ᱦᱚᱲ᱾ ᱱᱩᱠᱩ ᱱᱚᱝᱠᱟᱛᱮ ᱥᱴᱮᱥᱚᱱ ᱠᱷᱚᱱ ᱵᱟᱨᱦᱮ ᱥᱮᱫ ᱞᱮ ᱩᱰᱩᱠ ᱮᱱᱟ᱾ ᱱᱤᱛᱚᱝ ᱞᱮ ᱪᱟᱞᱟᱜ ᱠᱟᱱᱟ ᱥᱮᱱᱴᱟᱨ ᱥᱮᱱᱟᱜ 23 ᱱᱚᱢᱵᱚᱨ ᱯᱞᱟᱴᱯᱷᱚᱨᱢ ᱥᱮᱫ ᱞᱮ ᱪᱟᱞᱟᱜ ᱠᱟᱱᱟ᱾ ᱛᱟᱲᱟᱢ ᱤᱫᱤᱭᱮᱫᱟᱞᱮ ᱵᱟᱨᱦᱮ ᱵᱟᱨᱦᱮ ᱛᱮ᱾ ᱛᱟᱺᱜᱤ ᱨᱮ ᱛᱟᱦᱮᱱ ᱛᱟᱵᱚᱱ ᱯᱮ᱾ 23 ᱱᱚᱢᱵᱚᱨ ᱯᱞᱟᱴᱯᱷᱚᱨᱢ ᱞᱮ ᱦᱮᱡ ᱮᱱᱟ᱾ ᱟᱨ ᱱᱤᱭᱟᱹ ᱨᱮᱜᱮ ᱵᱚᱞᱚᱜ ᱦᱟᱸᱜ 11ᱴᱟ 55 ᱨᱮ ᱜᱟᱹᱰᱤ ᱦᱮᱱᱟᱜᱼᱟ, ᱪᱮᱱᱱᱟᱭ ᱢᱮᱞ᱾ ᱛᱟᱺᱜᱤ ᱨᱮ ᱛᱟᱦᱮᱱ ᱛᱟᱵᱚᱱ ᱯᱮ᱾ ᱱᱚᱜᱼᱚᱭ ᱪᱮᱱᱱᱟᱭ ᱢᱮᱞ ᱵᱚᱞᱚᱭᱮᱱᱟ ᱱᱤᱛᱚᱝ᱾ ᱱᱚᱣᱟ ᱨᱮᱜᱮ ᱞᱮ ᱫᱮᱡᱚᱜᱼᱟ᱾ ᱱᱚᱣᱟ ᱨᱮᱭᱟᱜ ᱴᱟᱭᱤᱢ ᱫᱚ ᱛᱟᱦᱮᱸ ᱠᱟᱱᱟ 11ᱴᱟ 55, ᱛᱷᱚᱲᱟᱭ ᱞᱮᱴ ᱠᱟᱫᱟ᱾ ᱥᱮ ᱟᱲᱟᱜᱟ ᱢᱤᱫ ᱜᱷᱟᱹᱲᱤᱡ ᱯᱚᱨ ᱜᱮ᱾ ᱱᱚᱣᱟ ᱛᱮᱜᱮ ᱪᱮᱱᱱᱟᱭ ᱪᱟᱞᱟᱜ ᱦᱩᱭᱩᱜᱼᱟ᱾ ᱦᱳᱭ, ᱴᱨᱮᱱ ᱨᱮᱧ ᱫᱮᱡ ᱮᱱᱟ ᱪᱮᱱᱱᱟᱭ ᱢᱮᱞ ᱨᱮ᱾ ᱟᱨ ᱤᱧᱟᱹᱜ ᱵᱚᱜᱤ ᱱᱟᱢᱵᱟᱨ ᱦᱩᱭᱩᱜ ᱠᱟᱱᱟ S5 55᱾ ᱡᱟᱱᱞᱟ ᱟᱲᱮ ᱨᱮᱜᱮᱧ ᱯᱟᱲᱟᱣ ᱠᱟᱱᱟ᱾ ᱱᱚᱸᱰᱮ ᱠᱷᱚᱡ ᱜᱮ ᱱᱚᱜᱼᱚᱭ ᱴᱨᱮᱱ ᱵᱷᱤᱛᱨᱤ ᱨᱮᱭᱟᱜ ᱫᱨᱤᱥᱥᱚ᱾ ᱟᱹᱰᱤ ᱜᱮ ᱵᱷᱤᱲ ᱜᱮᱭᱟ᱾ ᱫᱮᱡᱚᱜ ᱠᱟᱱᱟ ᱠᱚ, ᱫᱮᱡᱚᱜ ᱛᱮᱜᱮ ᱢᱮᱱᱟᱜ ᱠᱚᱣᱟ᱾ ᱟᱨ ᱱᱚᱣᱟ ᱫᱚ ᱦᱩᱭᱩᱜ ᱠᱟᱱᱟ ᱜᱳᱫᱟᱵᱚᱨᱤ ᱜᱟᱰᱟ, ᱫᱚᱠᱠᱷᱤᱱ ᱵᱷᱟᱨᱚᱛ ᱨᱮᱭᱟᱜ ᱜᱟᱰᱟ᱾ ᱱᱚᱣᱟ ᱯᱟᱨᱚᱢ ᱛᱮ ᱢᱚᱴᱟᱢᱩᱴᱤ 8 ᱢᱤᱱᱤᱴ ᱜᱟᱱ ᱥᱚᱢᱚᱭ ᱦᱟᱛᱟᱣᱟ᱾ ᱟᱫᱚ ᱜᱚᱴᱟ ᱫᱚ ᱵᱟᱹᱧ ᱨᱟᱠᱟᱵ ᱠᱟᱫᱟ ᱱᱚᱣᱟ ᱜᱟᱰᱟ ᱨᱮᱭᱟᱜ ᱫᱨᱤᱥᱥᱚ ᱫᱚ᱾ ᱜᱟᱰᱟ ᱨᱮ ᱫᱟᱜ ᱠᱚᱢ ᱜᱮᱭᱟ, ᱧᱮᱞ ᱧᱟᱢᱚᱜ ᱠᱟᱱ ᱜᱮᱭᱟ ᱯᱮ᱾ ᱟᱨ ᱟᱹᱰᱤ ᱢᱚᱡᱽ ᱦᱟᱱᱮ ᱵᱩᱨᱩ ᱠᱚ, ᱯᱩᱸᱰ ᱯᱩᱸᱰ ᱚᱲᱟᱜ ᱧᱮᱞ ᱧᱟᱢᱚᱜ ᱠᱟᱱᱟ ᱚᱱᱟ ᱯᱟᱥᱮ ᱨᱮᱜᱮ᱾ ᱜᱚᱴᱟ ᱚᱱᱟ ᱠᱚᱫᱚ ᱜᱟᱵᱞᱟ ᱫᱟᱨᱮ ᱠᱟᱱᱟ᱾ ᱟᱹᱰᱤ ᱢᱚᱡᱽ, ᱟᱹᱰᱤ ᱨᱟᱹᱥᱠᱟᱹ ᱟᱹᱭᱠᱟᱹᱜ ᱠᱟᱱᱟ᱾ ᱧᱮᱞ ᱡᱚᱝ ᱞᱮᱠᱟᱱ ᱡᱟᱭᱜᱟ, ᱟᱹᱰᱤ ᱥᱟᱺᱜᱤᱧ ᱨᱮᱜᱮ ᱦᱮᱱᱟᱜᱼᱟ᱾ ᱱᱚᱜᱼᱚᱭ ᱡᱩᱢ ᱠᱟᱛᱮ ᱤᱧ ᱩᱫᱩᱜ ᱮᱫ ᱠᱟᱱᱟ ᱛᱤᱱᱟᱹᱜ ᱪᱮᱦᱨᱟ᱾ ᱟᱨ ᱢᱟᱴᱷ ᱠᱚ ᱢᱚᱱᱮ ᱦᱩᱭᱩᱜ ᱠᱟᱱᱟ ᱴᱨᱮᱱ ᱛᱟᱭᱱᱚᱢ ᱛᱟᱭᱱᱚᱢ ᱛᱮᱜᱮ ᱫᱟᱹᱲ ᱤᱫᱤᱭᱮᱫᱟ, ᱯᱟᱦᱟᱲ ᱠᱚᱦᱚᱸ᱾ ᱟᱨ ᱟᱹᱰᱤ ᱢᱚᱡᱽ ᱧᱮᱞᱚᱜ ᱠᱟᱱᱟ᱾ ᱱᱚᱣᱟᱴᱟᱜ ᱵᱩᱨᱩ ᱦᱚᱸ ᱟᱹᱰᱤ ᱢᱚᱡᱽ ᱧᱮᱞᱚᱜ ᱠᱟᱱᱟ᱾ ᱥᱮ ᱢᱟᱱᱮ ᱯᱟᱦᱟᱲ ᱟᱲᱮ ᱟᱲᱮ ᱧᱚᱜ ᱛᱮᱜᱮ ᱪᱟᱞᱟᱣ ᱠᱟᱱᱟ ᱱᱤᱭᱟᱹ ᱴᱨᱮᱱ ᱰᱟᱦᱟᱨ ᱦᱚᱸ᱾ ᱫᱟᱨᱮ ᱠᱚ ᱟᱹᱰᱤ ᱢᱚᱡᱽ, ᱱᱚᱜᱼᱚᱭ ᱥᱚᱵᱩᱡ ᱜᱮ ᱜᱚᱴᱟ, ᱟᱹᱰᱤ ᱢᱚᱱ ᱦᱚᱸ ᱟᱹᱰᱤ ᱨᱟᱹᱥᱠᱟᱹ ᱵᱩᱡᱷᱟᱹᱜᱼᱟ᱾ ᱟᱨ ᱱᱤᱛᱚᱝ ᱫᱚ ᱱᱚᱣᱟ ᱫᱚ ᱵᱤᱡᱚᱭᱣᱟᱲᱟ ᱠᱟᱱᱟ, ᱵᱤᱡᱚᱭᱣᱟᱲᱟ ᱥᱴᱮᱥᱚᱱ᱾ ᱱᱚᱰᱮ ᱢᱚᱴᱟᱢᱩᱴᱤ 10 ᱢᱤᱱᱤᱴ ᱜᱟᱱᱮ ᱛᱤᱸᱜᱩᱭᱟ, ᱤᱱᱟᱹ ᱯᱚᱨ ᱜᱮ ᱟᱵᱟᱨᱮ ᱟᱲᱟᱜᱟ ᱦᱟᱸᱜ᱾ ᱟᱨ ᱢᱤᱫ ᱜᱷᱟᱹᱲᱤ ᱵᱟᱫᱽ ᱜᱮ ᱟᱲᱟᱜᱟ᱾ ᱟᱨ ᱱᱚᱣᱟ ᱫᱚ ᱦᱩᱭᱩᱜ ᱠᱟᱱᱟ ᱵᱤᱡᱚᱭᱣᱟᱲᱟ ᱯᱟᱨᱚᱢ ᱠᱟᱛᱮ ᱡᱮ ᱴᱟᱨᱱᱤᱝ, ᱴᱨᱮᱱ ᱴᱟᱨᱱᱤᱝ, ᱢᱟᱱᱮ ᱴᱨᱮᱱ ᱦᱚᱸ ᱧᱮᱞ ᱧᱟᱢᱚᱜ ᱠᱟᱱᱟ ᱞᱟᱦᱟ ᱥᱮᱱᱟᱜ ᱤᱧᱡᱤᱱ, ᱟᱨ ᱤᱧ ᱛᱟᱞᱟ ᱧᱚᱜ ᱨᱮᱜᱮ ᱦᱤᱱᱟᱹᱧᱟ᱾ ᱚᱱᱟ ᱴᱨᱮᱱ ᱨᱮᱱ ᱛᱟᱞᱟ ᱥᱮᱫ ᱨᱮ ᱱᱚᱜᱼᱚᱭ ᱜᱚᱴᱟ ᱮᱠ ᱨᱮ ᱟᱹᱪᱩᱨᱚᱜ ᱠᱟᱱᱟ, ᱟᱹᱰᱤ ᱢᱚᱡᱽ ᱧᱮᱞᱚᱜ ᱠᱟᱱᱟ, ᱧᱮᱞ ᱧᱟᱢᱚᱜ ᱠᱟᱱ ᱛᱤᱧᱟᱹ ᱜᱚᱴᱟ ᱱᱚᱜᱼᱚᱭ ᱠᱚ ᱫᱟᱨᱮ ᱟᱹᱰᱤ ᱢᱚᱡᱽ᱾ ᱟᱨ ᱦᱟᱱᱟ ᱠᱚ ᱵᱤᱞᱰᱤᱝ ᱯᱩᱸᱰ ᱯᱩᱸᱰ, ᱟᱹᱰᱤ ᱢᱚᱡᱽ, ᱟᱹᱰᱤ ᱱᱟᱯᱟᱭ᱾ ᱧᱮᱞ ᱛᱮᱜᱮ ᱛᱟᱦᱮᱱ ᱯᱮ ᱛᱟᱺᱜᱤ ᱨᱮ᱾ ᱚᱱᱟ ᱠᱚ ᱵᱤᱞᱰᱤᱝ ᱟᱹᱰᱤ ᱢᱚᱡᱽ ᱯᱩᱸᱰ ᱯᱩᱸᱰ, ᱟᱹᱰᱤ ᱢᱚᱡᱽ ᱧᱮᱞᱚᱜ ᱠᱟᱱᱟ᱾ ᱮᱠᱮᱱ ᱡᱚᱛᱚ ᱜᱮ ᱫᱩ ᱛᱚᱞᱟ, ᱮᱠ ᱛᱚᱞᱟ ᱚᱱᱠᱟ ᱦᱮᱱᱟᱜᱼᱟ᱾ ᱟᱨ ᱱᱚᱣᱟ ᱠᱚᱫᱚ ᱦᱩᱭᱩᱜ ᱠᱟᱱᱟ ᱠᱚᱢᱵᱩ ᱫᱟᱨᱮ᱾ ᱟᱨ ᱯᱟᱦᱟᱲ, ᱟᱵᱟᱨ ᱯᱟᱦᱟᱲ ᱟᱲᱮ ᱨᱮ ᱚᱲᱟᱜ, ᱟᱹᱰᱤ ᱢᱚᱡᱽ ᱪᱮᱦᱨᱟ᱾ ᱟᱨ ᱠᱚ ᱯᱩᱸᱰ ᱯᱩᱸᱰ ᱮᱠᱮᱱ ᱡᱟᱹᱥᱛᱤ, ᱚᱱᱟ ᱫᱚ ᱯᱟᱦᱟᱲ ᱠᱟᱱᱟ᱾ ᱟᱨ ᱱᱚᱜᱼᱚᱭ ᱠᱚᱫᱚ ᱱᱟᱨᱠᱮᱞ ᱵᱟᱜᱟᱱ ᱦᱮᱱᱟᱜᱼᱟ ᱱᱚᱣᱟ ᱠᱚᱨᱮ ᱫᱚ ᱡᱟᱹᱥᱛᱤ, ᱱᱟᱨᱠᱮᱞ ᱵᱟᱜᱟᱱ ᱟᱨ ᱠᱚᱢᱵᱩ, ᱡᱟᱦᱟᱸ ᱢᱤᱥᱛᱨᱤ ᱞᱮᱠᱟ ᱪᱮᱫ ᱠᱚ ᱵᱷᱟᱲᱟ ᱵᱟᱲᱟᱭᱟ ᱚᱱᱟ, ᱟᱨ ᱜᱟᱵᱞᱟ, ᱛᱟᱞᱮ ᱫᱟᱨᱮ ᱠᱚ, ᱚᱱᱟ ᱠᱚ ᱟᱹᱰᱤ ᱟᱸᱴ ᱱᱚᱛᱮ ᱫᱚ ᱫᱟᱨᱮ ᱦᱮᱱᱟᱜᱼᱟ, ᱚᱱᱟ ᱫᱟᱨᱮ᱾ ᱟᱨ ᱜᱟᱵᱞᱟ, ᱱᱚᱜᱼᱚᱭ ᱱᱟᱨᱠᱮᱞ ᱵᱟᱜᱟᱱ, ᱱᱟᱨᱠᱮᱞ ᱵᱟᱜᱟᱱ ᱠᱚ ᱦᱮᱱᱟᱜᱼᱟ, ᱩᱞ ᱵᱟᱜᱟᱱ ᱠᱚ ᱦᱮᱱᱟᱜᱼᱟ᱾ ᱱᱚᱣᱟ ᱫᱚ ᱮᱠᱮᱱ ᱱᱟᱨᱠᱮᱞ ᱵᱟᱜᱟᱱ᱾ ᱚᱱᱟ ᱠᱚ ᱪᱟᱥ, ᱟᱨ ᱦᱩᱲᱩ ᱪᱟᱥ ᱦᱚᱸ ᱠᱷᱩᱵ ᱪᱟᱞᱟᱜ ᱠᱟᱱᱟ᱾ ᱟᱨ ᱱᱤᱭᱟᱹ ᱜᱟᱰᱟ ᱯᱟᱨᱚᱢᱚᱜ ᱛᱮ ᱢᱚᱴᱟᱢᱩᱴᱤ 4 ᱢᱤᱱᱤᱴ ᱠᱟᱪᱷᱟ ᱠᱟᱪᱷᱤ ᱞᱟᱜᱟᱣ ᱮᱱᱟ᱾ ᱱᱚᱜᱼᱚᱭ ᱯᱟᱨᱚᱢ ᱮᱱᱟ᱾ ᱱᱚᱜᱼᱚᱭ ᱪᱮᱱᱱᱟᱭ ᱥᱮᱱᱴᱨᱟᱞ ᱞᱮ ᱦᱮᱡ ᱮᱱᱟ, ᱯᱷᱮᱰ ᱱᱟᱞᱮ, ᱧᱮᱞ ᱞᱮᱠᱚ ᱜᱤᱧ᱾ ᱱᱤᱭᱟᱹ ᱜᱮ ᱪᱮᱱᱱᱟᱭ ᱥᱮᱱᱴᱟᱨ ᱫᱚ᱾ ᱱᱚᱣᱟ ᱠᱟᱱ ᱜᱮᱭᱟ ᱛᱟᱢᱤᱞᱱᱟᱲᱩ ᱨᱮᱭᱟᱝ ᱨᱟᱡᱽᱫᱷᱟᱱᱤ ᱪᱮᱱᱱᱟᱭ ᱥᱮᱱᱴᱟᱨ᱾ ᱟᱫᱚ ᱵᱟᱨᱦᱮ ᱥᱮᱫ ᱩᱰᱩᱠᱚᱜ ᱦᱩᱭᱩᱜᱼᱟ᱾ ᱧᱮᱞᱮᱫ ᱠᱚᱣᱟᱹᱧ ᱚᱠᱟ ᱥᱮᱫ ᱨᱮ ᱦᱮᱱᱟᱜ ᱠᱚᱣᱟ ᱟᱞᱮᱨᱮᱱ ᱠᱚᱲᱟ ᱠᱚ᱾ ᱯᱞᱟᱴᱯᱷᱚᱨᱢ ᱵᱷᱤᱛᱨᱤ ᱠᱷᱚᱡ ᱞᱮ ᱩᱰᱩᱠ ᱮᱱᱟ ᱵᱟᱨᱦᱮ ᱥᱮᱫ᱾ ᱚᱱᱟ ᱵᱟᱲᱮ ᱵᱩᱴᱟᱹ ᱥᱮᱫ ᱨᱮᱞᱮ ᱢᱤᱫ ᱜᱷᱟᱹᱲᱤ ᱞᱮ ᱡᱤᱨᱟᱹᱜᱼᱟ᱾ ᱱᱚᱜᱼᱚᱭ ᱴᱤᱠᱤᱴ ᱠᱟᱣᱩᱱᱴᱟᱨ ᱥᱮᱫ ᱨᱮ᱾ ᱦᱟᱱᱛᱮ ᱨᱮ ᱵᱟᱨᱦᱮ ᱨᱮᱞᱮ ᱫᱩᱲᱩᱵ ᱦᱟᱛᱟᱲᱚᱜᱼᱟ ᱢᱤᱫ ᱜᱷᱟᱹᱲᱤ᱾ ᱟᱨᱦᱚᱸ ᱦᱮᱱᱟᱜ ᱠᱚᱣᱟ ᱫᱚᱞ ᱠᱚ, ᱩᱱᱠᱩ ᱠᱚ ᱦᱮᱡ ᱞᱮᱱ ᱜᱮ᱾ ᱱᱚᱜᱼᱚ ᱱᱚᱣᱟᱴᱟᱜ ᱵᱤᱞᱰᱤᱝ ᱫᱚ ᱦᱩᱭᱩᱜ ᱠᱟᱱᱟ ᱦᱟᱣᱲᱟ ᱥᱮᱫ ᱪᱟᱞᱟᱜ ᱨᱮᱭᱟᱝ᱾ ᱱᱚᱛᱮ ᱨᱮ ᱴᱨᱮᱱ ᱮ ᱛᱤᱸᱜᱩᱭᱟ᱾ ᱟᱨ ᱪᱮᱱᱱᱟᱭ ᱥᱮᱱᱟᱜ ᱫᱚ ᱚᱱᱛᱮ ᱨᱮ, ᱱᱚᱛᱮ ᱠᱷᱚᱡ ᱞᱮ ᱩᱰᱩᱠ ᱦᱮᱡ ᱮᱱᱟ᱾ ᱚᱱᱟᱴᱟᱜ ᱵᱤᱞᱰᱤᱝ ᱱᱚᱜᱼᱚᱭ 5-7 ᱛᱚᱞᱟ ᱥᱮ ᱛᱤᱱᱟᱹᱜ ᱛᱚᱞᱟ ᱠᱟᱱᱟ, ᱱᱚᱝᱠᱟᱛᱮ ᱪᱮᱱᱱᱟᱭ ᱥᱮᱱᱟᱜ ᱫᱚ᱾ ᱟᱨ ᱱᱚᱣᱟ ᱫᱚ ᱦᱩᱭᱩᱜ ᱠᱟᱱᱟ ᱯᱟᱞᱞᱟᱵᱚᱨᱚᱢ ᱛᱟᱢᱵᱨᱚᱢ ᱠᱷᱚᱡ ᱵᱟᱥ ᱨᱮᱞᱮ ᱦᱤᱡᱩᱜ ᱠᱟᱱᱟ᱾ ᱟᱨ